ᱛᱚ ᱭᱟᱨ ᱜᱟᱛᱮ ᱠᱚ, ᱟᱵᱚᱨᱮᱱ ᱫᱟᱫᱟ ᱥᱴᱤᱯᱷᱟᱱ ᱴᱩᱰᱩ, ᱡᱟᱦᱟᱸᱭ ᱫᱚ ᱴᱨᱮᱰᱤᱥᱚᱱᱟᱞ ᱠᱤᱝ ᱥᱤᱝᱜᱟᱨ ᱢᱮᱱᱛᱮ ᱵᱚᱱ ᱪᱤᱱᱦᱟᱹᱣ ᱠᱟᱫᱮᱭᱟ, ᱛᱚ ᱩᱱᱤ ᱮᱢᱚᱱ ᱪᱮᱫ ᱮ ᱵᱟᱹᱲᱤᱡ ᱠᱮᱫᱟ? ᱩᱱᱤ ᱮᱢᱚᱱ ᱪᱮᱫ ᱮ ᱵᱟᱹᱲᱤᱡ ᱠᱮᱫᱟ? ᱮᱢᱚᱱᱮ ᱵᱟᱹᱲᱤᱡ ᱟᱠᱟᱫ, ᱤᱧ ᱞᱟᱹᱭ ᱯᱮ ᱠᱷᱟᱡ ᱟᱯᱮ ᱦᱚᱸᱯᱮ ᱢᱮᱱᱟ, ᱥᱟᱹᱨᱤᱭᱟᱜ ᱱᱚᱝᱠᱟ ᱜᱮ ᱦᱩᱭ ᱫᱟᱲᱮᱭᱟᱜᱼᱟ? ᱦᱮᱸ ᱜᱟᱛᱮ ᱠᱚ, ᱮᱠᱵᱟᱨᱮ ᱥᱟᱹᱨᱤᱭᱟᱜ ᱤᱧ ᱞᱟᱹᱭ ᱯᱮ ᱠᱟᱱᱟ ᱟᱨ ᱥᱟᱹᱨᱤ ᱠᱟᱛᱷᱟᱧ ᱞᱟᱹᱭ ᱯᱮ ᱠᱟᱱᱟ᱾ ᱟᱵᱚᱨᱮᱱ ᱫᱟᱫᱟ ᱴᱨᱮᱰᱤᱥᱚᱱᱟᱞ ᱠᱤᱝ ᱥᱤᱝᱜᱟᱨ, ᱡᱟᱦᱟᱸ ᱫᱚ ᱢᱚᱧᱡᱩ ᱢᱩᱨᱢᱩ, ᱟᱵᱚ ᱠᱚ ᱥᱟᱶᱛᱮ ᱱᱟᱦᱟᱜ ᱵᱚᱭᱠᱚᱴ ᱞᱮᱫᱮᱭᱟᱭ, ᱟᱵᱚ ᱠᱚ ᱥᱟᱶᱛᱮ ᱵᱚᱭᱠᱚᱴ ᱞᱮᱫᱮᱭᱟ᱾ ᱡᱚᱠᱷᱚᱱ ᱵᱚᱱ ᱵᱚᱭᱠᱚᱴᱮᱭᱟ, ᱩᱱᱠᱩ ᱠᱚᱣᱟᱜ ᱤᱡᱟᱡᱚᱛ ᱦᱟᱛ ᱠᱟᱛᱮ ᱜᱮ ᱥᱮ ᱵᱟᱝ ᱫᱤᱥᱚᱢ ᱨᱮᱱ ᱚᱰᱤᱭᱮᱱᱥ ᱥᱮ ᱵᱟᱝ ᱯᱷᱤᱞᱢ ᱤᱱᱰᱟᱥᱴᱨᱤ ᱨᱮᱱ ᱦᱚᱲ, ᱡᱟᱦᱟᱸ ᱥᱟᱱᱛᱟᱞ ᱯᱟᱨᱜᱟᱱᱟ ᱨᱮᱱ ᱛᱤᱱᱟᱹᱜ ᱜᱟᱱ ᱤᱱᱰᱟᱥᱴᱨᱤ ᱨᱮᱱ ᱦᱚᱲ ᱢᱮᱱᱟᱜ ᱠᱚᱣᱟ ᱟᱨ ᱟᱵᱚ ᱛᱤᱱᱟᱹᱜ ᱜᱟᱱ ᱥᱟᱱᱛᱟᱞ ᱥᱚᱢᱟᱡᱽ ᱨᱮᱱ ᱚᱰᱤᱭᱮᱱᱥ ᱢᱮᱱᱟᱜ ᱵᱚᱱᱟ, ᱟᱵᱚ ᱡᱚᱛᱚ ᱦᱚᱲ ᱢᱤᱞᱮ ᱛᱮᱵᱚᱱ ᱩᱱᱤ ᱫᱚᱵᱚᱱ ᱵᱚᱭᱠᱚᱴ ᱞᱮᱫᱮᱭᱟ᱾ ᱮᱵᱟᱨ ᱱᱚᱰᱮ ᱦᱟᱞ ᱯᱷᱤᱞᱦᱟᱞ ᱨᱮ ᱧᱮᱞᱚᱜᱚᱜ ᱠᱟᱱᱟ, ᱟᱵᱚᱨᱮᱱ ᱫᱟᱫᱟ ᱥᱴᱤᱯᱷᱟᱱ ᱴᱩᱰᱩ ᱣᱟᱜ ᱪᱮᱱᱮᱞ ᱨᱮ ᱡᱮ 5 ᱡᱩᱞᱟᱭ ᱦᱤᱞᱳᱜ, 5 ᱡᱩᱞᱟᱭ ᱦᱤᱞᱳᱜ ᱢᱤᱫᱴᱮᱡ ᱥᱮᱨᱮᱧ ᱱᱟᱦᱟᱜ, ᱚᱱᱟ ᱥᱮᱨᱮᱧ ᱨᱮᱱᱟᱜ ᱴᱟᱭᱴᱮᱞ ᱫᱚ ᱠᱟᱱᱟ ᱱᱟᱦᱟᱜ ᱞᱟᱛᱟᱨ ᱵᱤᱰᱟ᱾ ᱥᱟᱭᱤᱰ ᱨᱮᱯᱮ ᱧᱮᱞ ᱫᱟᱲᱮᱭᱟᱜ ᱠᱟᱱ ᱜᱮᱭᱟ, ᱞᱟᱛᱟᱨ ᱵᱤᱰᱟ᱾ ᱞᱟᱛᱟᱨ ᱵᱤᱰᱟ ᱧᱩᱛᱩᱢ ᱛᱮ ᱢᱤᱫᱴᱮᱡ ᱥᱮᱨᱮᱧ ᱠᱚ ᱩᱰᱩᱠ ᱠᱟᱜᱼᱟ ᱱᱟᱦᱟᱜ᱾ ᱚᱱᱟ ᱥᱮᱨᱮᱧ ᱨᱮ ᱞᱟᱛᱟᱨ ᱨᱮᱯᱮ ᱧᱮᱞ ᱫᱟᱲᱮᱭᱟᱜ ᱠᱟᱱ ᱜᱮᱭᱟ ᱡᱮ ᱵᱚᱞᱮ ᱚᱸᱰᱮ ᱚᱞ ᱢᱮᱱᱟᱜᱼᱟ, ᱥᱤᱝᱜᱟᱨ ᱞᱮᱠᱟᱛᱮ ᱠᱤᱱ ᱠᱟᱹᱢᱤ ᱟᱠᱟᱜᱼᱟ ᱡᱮ ᱥᱴᱤᱯᱷᱟᱱ ᱴᱩᱰᱩ ᱮᱱᱰ ᱢᱚᱧᱡᱩ ᱢᱩᱨᱢᱩ᱾ ᱱᱟᱦᱟᱜ ᱪᱮᱛᱟᱱ ᱨᱮ ᱧᱮᱞ ᱯᱮ, ᱜᱳᱞ ᱨᱟᱣᱩᱱᱰ ᱜᱤᱧ ᱮᱢ ᱠᱟᱣᱫᱟ, ᱨᱟᱣᱩᱱᱰ ᱜᱳᱞ ᱜᱤᱧ ᱫᱟᱜ ᱠᱟᱜᱼᱟ᱾ ᱛᱤᱱᱟᱹᱜ ᱛᱟᱹᱨᱤᱠᱷ ᱨᱮᱱᱟᱜ ᱠᱟᱱᱟ? 5 ᱡᱩᱞᱟᱭ᱾ ᱟᱨ ᱛᱮᱦᱮᱧ ᱛᱤᱱᱟᱹᱜ ᱛᱟᱹᱨᱤᱠᱷ ᱠᱟᱱᱟ? ᱛᱮᱦᱮᱧ ᱠᱟᱱᱟ 19 ᱡᱩᱞᱟᱭ᱾ ᱛᱟᱦᱞᱮ ᱛᱤᱱᱟᱹᱜ ᱫᱤᱱ ᱦᱩᱭ ᱠᱟᱱᱟ? ᱴᱷᱤᱠ ᱜᱮᱭᱟ, ᱛᱚ ᱱᱚᱣᱟ ᱠᱚ ᱡᱚᱛᱚᱧ ᱵᱟᱲᱟᱭ ᱦᱚᱪᱚ ᱯᱮᱭᱟ ᱡᱮ ᱵᱤᱥᱚᱭ ᱪᱮᱫ ᱠᱟᱱᱟ, ᱢᱟᱢᱞᱟ ᱪᱮᱫ ᱠᱟᱱᱟ᱾ ᱴᱷᱤᱠ ᱜᱮᱭᱟ, ᱛᱚ ᱜᱟᱛᱮ ᱠᱚ, ᱛᱷᱚᱲᱟ ᱜᱟᱱ ᱢᱤᱫᱴᱮᱡ ᱟᱵᱚᱨᱮᱱ ᱢᱮᱱᱴᱟᱞ ᱯᱮᱥᱮᱱᱴ ᱢᱮᱱᱟᱭᱟ, ᱢᱮᱱᱴᱟᱞ ᱯᱮᱥᱮᱱᱴ ᱵᱚᱱ ᱢᱮᱱ ᱫᱟᱲᱮᱭᱟᱜᱼᱟ, ᱢᱤᱫᱴᱮᱡ ᱪᱩᱸᱫ ᱵᱷᱩᱠᱤ ᱢᱮᱱᱴᱟᱞ ᱯᱮᱥᱮᱱᱴ ᱢᱮᱱᱟᱭᱟ, ᱱᱟᱦᱟᱜ ᱧᱩᱛᱩᱢ ᱫᱚ ᱦᱩᱭᱩᱜ ᱠᱟᱱᱟ ᱵᱤᱠᱟᱥ ᱢᱟᱨᱰᱤ ᱪᱩᱸᱫ ᱵᱷᱩᱠᱤ ᱚᱯᱷᱤᱥᱤᱭᱟᱞ᱾ ᱴᱷᱤᱠ ᱜᱮᱭᱟ, ᱛᱤᱱᱟᱹᱜ ᱵᱚᱱ ᱮᱜᱮᱨᱮᱭᱟ ᱤᱱᱟᱹᱜ ᱜᱮ ᱠᱚᱢ ᱯᱟᱲᱟᱜᱼᱟ᱾ ᱟᱨ ᱱᱩᱭ ᱥᱟᱞᱟ ᱮᱢᱚᱱ ᱫᱚᱜᱞᱟ ᱪᱚᱫᱟ ᱦᱚᱲ ᱠᱟᱱᱟᱭ, ᱮᱢᱚᱱ ᱫᱚᱜᱞᱟ ᱪᱚᱫᱟ ᱦᱚᱲ ᱠᱟᱱᱟᱭ, ᱤᱱᱟᱹᱜ ᱥᱟᱞᱟ ᱢᱟᱱ ᱤᱡᱽᱡᱚᱛ ᱚᱴᱟᱝᱚᱜ ᱠᱟᱱ ᱛᱟᱭᱟ, ᱤᱱᱟᱹᱜ ᱥᱟᱞᱟ ᱢᱟᱱ ᱤᱡᱽᱡᱚᱛ ᱠᱚ ᱱᱤᱞᱟᱹᱢᱮᱫ ᱠᱟᱱ ᱛᱟᱭᱟ, ᱟᱨ ᱞᱟᱝᱴᱟ ᱪᱟᱵᱟ ᱠᱮᱫᱮ ᱨᱮᱦᱚᱸ ᱠᱚ, ᱢᱟᱱᱮ ᱫᱤᱢᱟᱜᱽ ᱴᱷᱤᱠᱟᱹᱱᱟ ᱨᱮ ᱵᱟᱝ ᱦᱤᱡᱩᱜ ᱠᱟᱱ ᱛᱟᱭᱟ᱾ ᱵᱩᱡᱷᱟᱹᱣ ᱫᱟᱲᱮᱭᱟᱜ ᱠᱟᱱᱟ ᱯᱮ? ᱛᱚ ᱪᱚᱞᱚ ᱜᱟᱛᱮ ᱠᱚ, ᱩᱱᱤᱭᱟᱜ ᱢᱮᱱᱴᱟᱞᱤᱴᱤ ᱠᱟᱹᱴᱤᱡ ᱢᱮᱱᱟᱜᱼᱟ, ᱚᱱᱟ ᱢᱮᱱᱴᱟᱞᱤᱴᱤ ᱚᱠᱟ ᱞᱮᱠᱟ ᱮᱱᱮᱡᱚᱜ ᱠᱟᱱᱟ, ᱜᱟᱹᱲᱤ ᱞᱮᱠᱟ ᱮᱱᱮᱡᱚᱜ ᱠᱟᱱᱟ ᱵᱚᱱ ᱢᱮᱱ ᱫᱟᱲᱮᱭᱟᱜᱼᱟ᱾ ᱩᱱᱤᱭᱟᱜ ᱢᱮᱱᱴᱟᱞᱤᱴᱤ, ᱩᱱᱤ ᱤᱱᱟᱹᱜ ᱜᱮ ᱫᱤᱢᱟᱜᱽ ᱜᱟᱹᱲ ᱢᱟᱨᱟᱣ ᱪᱟᱵᱟᱭᱮᱱ ᱛᱟᱭᱟ, ᱤᱱᱟᱹᱜ ᱜᱮ ᱫᱤᱢᱟᱜᱽ ᱜᱟᱹᱲ ᱢᱟᱨᱟᱣ ᱪᱟᱵᱟᱭᱮᱱ ᱛᱟᱭᱟ, ᱡᱮ ᱡᱟᱦᱟᱸ ᱞᱤᱞᱢᱚᱱᱤ 2 ᱵᱷᱤᱰᱤᱭᱳ ᱟᱯᱞᱳᱰ ᱯᱚᱨᱮ ᱱᱟᱦᱟᱜ ᱟᱞᱮ ᱞᱮ ᱛᱷᱚᱲᱟ ᱠᱚᱢ ᱵᱮᱥᱤ ᱞᱮ ᱥᱟᱵ ᱟᱠᱟᱫᱮᱭᱟ ᱥᱮ ᱠᱟᱛᱷᱟ ᱠᱚᱞᱮ ᱢᱮᱱ ᱠᱟᱣᱫᱮᱭᱟ, ᱛᱚ ᱚᱱᱟ ᱠᱚ ᱵᱷᱤᱰᱤᱭᱳ ᱧᱮᱞ ᱠᱟᱛᱮ ᱤᱱᱟᱹᱜ ᱜᱮ ᱫᱤᱢᱟᱜᱽ ᱜᱟᱹᱲ ᱢᱟᱨᱟᱣ ᱪᱟᱵᱟᱣ ᱟᱠᱟᱱ ᱛᱟᱭᱟ, ᱫᱤᱢᱟᱜᱽ ᱪᱟᱞᱟᱣ ᱪᱟᱵᱟᱣ ᱟᱠᱟᱱ ᱛᱟᱭᱟ ᱡᱮ ᱵᱚᱞᱮ ᱜᱟᱹᱲᱤ ᱞᱮᱠᱟᱭ ᱮᱱᱮᱡᱚᱜ ᱠᱟᱱᱟ᱾ ᱡᱮ ᱟᱡ ᱡᱮ ᱮᱱᱮᱡᱚᱜ ᱠᱟᱱᱟ, ᱪᱮᱫ ᱨᱮᱱᱟᱜ ᱮᱱᱮᱡᱚᱜ ᱠᱟᱱᱟ, ᱟᱡ ᱦᱚᱸ ᱵᱟᱭ ᱵᱟᱲᱟᱭᱟ᱾ ᱴᱷᱤᱠ ᱜᱮᱭᱟ, ᱛᱚ ᱭᱟᱨ ᱜᱟᱛᱮ ᱠᱚ, ᱩᱱᱤᱭᱟᱜ ᱢᱮᱱᱴᱟᱞᱤᱴᱤ ᱵᱚᱱ ᱧᱮᱞ ᱢᱟᱲᱟᱝ ᱠᱟᱜ ᱜᱮ᱾ ᱢᱮᱱᱴᱟᱞᱤᱴᱤ ᱡᱟᱦᱟᱸ ᱛᱟᱦᱮᱸ ᱠᱟᱱᱟ, ᱢᱮᱱᱴᱟᱞᱤᱴᱤ ᱵᱚᱱ ᱧᱮᱞ ᱠᱮᱫᱟ᱾ ᱛᱚ ᱚᱱᱟᱜᱤᱧ ᱢᱮᱱᱟ, ᱚᱱᱟᱜᱤᱧ ᱢᱮᱱᱟ, ᱤᱧ ᱥᱮᱫ ᱠᱷᱚᱱ ᱚᱯᱤᱱᱤᱭᱚᱱ ᱫᱚ ᱱᱚᱣᱟᱜᱤᱧ ᱢᱮᱱᱟ ᱡᱮ ᱵᱚᱞᱮ ᱟᱢ ᱪᱩᱸᱛ ᱵᱷᱩᱠᱤ ᱵᱤᱠᱟᱥ ᱴᱩᱰᱩ, ᱪᱩᱸᱛ ᱵᱷᱩᱠᱤ ᱚᱯᱷᱤᱥᱤᱭᱟᱞ, ᱟᱢᱤᱧ ᱢᱮᱛᱟᱢ ᱠᱟᱱᱟ, ᱟᱢ ᱡᱟᱦᱟᱸ ᱜᱟᱹᱲᱤ ᱞᱮᱠᱟ ᱦᱟᱹᱬᱩ ᱞᱮᱠᱟᱢ ᱫᱚᱱ ᱵᱟᱲᱟᱭᱮᱫᱟ, ᱱᱚᱣᱟ ᱫᱚ ᱱᱟᱦᱟᱜ ᱟᱢᱟᱜ ᱵᱟᱯᱮᱨ ᱥᱚᱢᱯᱚᱛᱤ ᱫᱚ ᱵᱟᱝ ᱠᱟᱱᱟ ᱡᱮ ᱵᱚᱞᱮ ᱟᱢ ᱱᱚᱝᱠᱟ ᱜᱟᱹᱲᱤ ᱞᱮᱠᱟᱢ ᱫᱚᱱ ᱵᱟᱲᱟᱭᱟ, ᱫᱚᱱ ᱵᱟᱲᱟ ᱠᱟᱛᱮ ᱟᱢ ᱧᱟᱢᱟ᱾ ᱟᱢ ᱫᱚ ᱡᱟᱦᱟᱸ ᱡᱟᱭᱜᱟ ᱨᱮ ᱟᱢ ᱛᱮᱦᱮᱧ ᱥᱮᱴᱮᱨ ᱢᱮᱱᱟᱢᱟ, ᱛᱮᱦᱮᱧ ᱡᱟᱦᱟᱸ ᱡᱟᱭᱜᱟ ᱨᱮᱢ ᱪᱟᱞᱟᱣ ᱠᱟᱱᱟ, ᱡᱟᱦᱟᱸ ᱡᱟᱭᱜᱟ ᱫᱷᱟᱹᱨᱤᱡ ᱮᱢ ᱯᱳᱸᱣᱪᱷᱟᱣ ᱫᱟᱲᱮ ᱠᱟᱣᱫᱟ, ᱚᱱᱟ ᱫᱚ ᱱᱟᱦᱟᱜ ᱮᱠᱷᱮᱱ ᱚᱰᱤᱭᱮᱱᱥ ᱠᱚ ᱫᱟᱨᱟᱭ ᱛᱮ᱾ ᱥᱟᱱᱛᱟᱞ ᱯᱟᱨᱜᱟᱱᱟ ᱨᱮᱱ ᱛᱤᱱᱟᱹᱜ ᱜᱟᱱ ᱥᱟᱱᱛᱟᱞ ᱢᱮᱱᱟᱜ ᱠᱚᱣᱟ, ᱟᱹᱫᱤᱵᱟᱹᱥᱤ ᱥᱟᱱᱛᱟᱞ ᱢᱮᱱᱟᱜ ᱠᱚᱣᱟ, ᱱᱩᱠᱩ ᱜᱮ ᱱᱟᱦᱟᱜ ᱟᱢ ᱫᱚᱠᱚ ᱫᱮᱡ ᱟᱠᱟᱫ ᱢᱮᱭᱟ, ᱴᱷᱤᱠ ᱜᱮᱭᱟ? ᱛᱚ ᱱᱩᱭ ᱮᱛᱚ ᱜᱮ ᱫᱤᱢᱟᱜᱽ ᱜᱟᱲᱢᱟᱨᱟᱣ ᱪᱟᱵᱟᱣ ᱠᱟᱱ ᱛᱟᱭᱟ, ᱩᱱᱤᱭᱟᱜ ᱵᱩᱫᱽᱫᱷᱤ ᱡᱮᱴᱟ ᱢᱮᱱᱟᱜᱼᱟ, ᱵᱩᱫᱽᱫᱷᱤ ᱢᱟᱱᱮ ᱩᱞᱴᱟᱹ ᱨᱤᱵᱷᱟᱨᱥ ᱜᱤᱭᱟᱨ ᱛᱮ ᱫᱟᱹᱲ ᱫᱟ, ᱵᱩᱡᱷᱟᱹᱣ ᱠᱮᱫᱟ ᱯᱮ? ᱨᱤᱵᱷᱟᱨᱥ ᱜᱤᱭᱟᱨ ᱛᱮ ᱫᱟᱹᱲ ᱫᱟ, ᱩᱞᱴᱟᱹ ᱛᱮ ᱫᱟᱹᱲ ᱫᱟ, ᱢᱟᱱᱮ ᱟᱡ ᱪᱮᱫ ᱪᱤᱠᱟᱹᱭᱫᱟ ᱟᱡ ᱦᱚᱸ ᱵᱟᱭ ᱵᱟᱲᱟᱭᱟ ᱱᱚᱝᱠᱟ᱾ ᱛᱚ ᱩᱱᱤ ᱢᱤᱫᱴᱮᱡ ᱨᱤᱯᱞᱮ ᱵᱷᱤᱰᱤᱭᱳ ᱟᱹᱜᱩ ᱠᱟᱜᱼᱟ᱾ ᱨᱤᱯᱞᱮ ᱵᱷᱤᱰᱤᱭᱳ ᱵᱚᱞᱛᱮ ᱪᱮᱫ ᱞᱮᱠᱟ? ᱵᱚᱞᱮ ᱵᱟᱝᱢᱟ ᱟᱡ ᱚᱱᱟ ᱵᱷᱤᱰᱤᱭᱳ ᱪᱮᱛᱟᱱ ᱛᱮ ᱟᱡ ᱨᱮᱱ ᱵᱚᱱᱫᱷᱩ ᱠᱚ ᱜᱟᱛᱮ ᱠᱚ ᱞᱟᱹᱭ ᱟᱠᱚ ᱠᱟᱱᱟ᱾ ᱨᱤᱯᱞᱮ ᱫᱚ ᱠᱟᱛᱷᱟ ᱵᱟᱝ ᱠᱟᱱᱟ, ᱩᱱᱤᱭᱟᱜ ᱠᱟᱛᱷᱟ ᱫᱚ ᱚᱱᱟ ᱠᱟᱱᱟ᱾ ᱨᱤᱯᱞᱮ ᱫᱚ ᱠᱟᱛᱷᱟ ᱵᱟᱭ ᱮᱢᱟᱣ ᱟᱠᱟᱫ ᱞᱮᱭᱟ, ᱩᱱᱤ ᱫᱚ ᱠᱟᱛᱷᱟ ᱟᱡ ᱨᱮᱱ ᱜᱟᱛᱮ ᱠᱚᱲᱟ ᱠᱚ ᱞᱟᱹᱭ ᱟᱠᱚ ᱠᱟᱱᱟ ᱡᱮ ᱪᱮᱫ ᱠᱷᱟᱹᱛᱤᱨ ᱛᱮ ᱱᱚᱣᱟ ᱵᱷᱤᱰᱤᱭᱳ ᱟᱯᱞᱳᱰ ᱦᱩᱭ ᱠᱟᱱ ᱛᱟᱭᱟ, ᱴᱷᱤᱠ ᱜᱮᱭᱟ? ᱵᱟᱝᱢᱟ ᱵᱚᱞᱮ ᱱᱚᱣᱟ ᱵᱷᱤᱰᱤᱭᱳ ᱨᱮ ᱢᱮᱱ ᱦᱚᱪᱚᱭᱮᱫᱟ ᱡᱮ ᱵᱚᱞᱮ ᱱᱟᱦᱟᱜ ᱱᱚᱣᱟ ᱵᱷᱤᱰᱤᱭᱳ ᱫᱚ 1 ᱥᱟᱞ 2 ᱥᱟᱞ ᱞᱟᱦᱟ ᱨᱮᱱᱟᱜ ᱵᱷᱤᱰᱤᱭᱳ ᱠᱟᱱᱟ, 1 ᱥᱟᱞ 2 ᱥᱟᱞ ᱨᱮᱱᱟᱜ ᱵᱷᱤᱰᱤᱭᱳ ᱠᱟᱱᱟ᱾ ᱟᱨ ᱚᱱᱟ ᱵᱷᱤᱰᱤᱭᱳ ᱫᱚ ᱨᱤᱯᱞᱮᱥᱰ ᱵᱟᱝ ᱦᱩᱭᱩᱜ ᱠᱟᱱ ᱠᱷᱟᱹᱛᱤᱨ ᱛᱮ, ᱨᱤᱯᱞᱮᱥᱰ ᱵᱟᱝ ᱦᱩᱭᱩᱜ ᱠᱟᱱ ᱠᱷᱟᱹᱛᱤᱨ ᱛᱮ ᱱᱟᱦᱟᱜ ᱠᱚ ᱟᱯᱞᱳᱰ ᱟᱠᱟᱫ, ᱴᱷᱤᱠ ᱜᱮᱭᱟ? ᱛᱚ ᱩᱱᱤᱭᱟᱜ ᱡᱟᱦᱟᱸ ᱚᱯᱤᱱᱤᱭᱚᱱ ᱠᱟᱱᱟ, ᱩᱱᱤᱭᱟᱜ ᱡᱟᱦᱟᱸ ᱠᱟᱛᱷᱟ ᱠᱟᱱᱟ, ᱚᱱᱟ ᱵᱷᱤᱰᱤᱭᱳ ᱨᱮ ᱯᱳᱥᱴ ᱢᱟᱫᱽᱫᱷᱚᱢ ᱛᱮ, ᱟᱯᱞᱳᱰ ᱵᱷᱤᱰᱤᱭᱳ ᱢᱟᱫᱽᱫᱷᱚᱢ ᱛᱮ ᱡᱟᱦᱟᱸᱭ ᱞᱟᱹᱭ ᱦᱚᱪᱚ ᱠᱟᱜᱼᱟ, ᱚᱱᱟ ᱠᱟᱛᱷᱟ ᱡᱟᱦᱟᱸ ᱞᱮᱠᱟᱭ ᱢᱮᱱ ᱦᱚᱪᱚ ᱠᱟᱜᱼᱟ, ᱚᱱᱟ ᱵᱚᱱ ᱟᱸᱡᱚᱢ ᱢᱟᱲᱟᱝᱟ, ᱟᱨ ᱵᱟᱝᱠᱷᱟᱱ ᱵᱟᱵᱚᱱ ᱞᱟᱦᱟ ᱫᱟᱲᱮᱭᱟᱜ ᱠᱟᱱᱟ᱾ ᱪᱚᱞᱚ ᱛᱟᱦᱚᱞᱮ ᱚᱱᱟ ᱵᱚᱱ ᱟᱸᱡᱚᱢ ᱢᱟᱲᱟᱝ ᱠᱟᱜ ᱞᱮᱜᱮ᱾ ᱢᱟᱲᱟᱝ ᱨᱮᱭᱟᱜ 2 ᱥᱟᱞ, 1 ᱥᱟᱞ ᱨᱮᱭᱟᱜ ᱯᱨᱚᱡᱮᱠᱴ ᱫᱚ ᱚᱠᱚᱭᱴᱟᱜ ᱥᱴᱩᱰᱤᱭᱳ ᱨᱮᱫᱚ ᱠᱚ ᱫᱚᱦᱚᱭᱮᱫᱟ? ᱦᱮᱸ, ᱜᱟᱯᱟ ᱢᱮᱭᱟᱝ ᱡᱩᱫᱤ ᱥᱮᱨᱮᱧ ᱨᱮᱠᱚᱨᱰᱤᱝ ᱛᱟᱦᱮᱱ ᱠᱷᱟᱱ, ᱱᱚᱣᱟ ᱥᱮᱨᱮᱧ ᱫᱚ ᱮᱴᱟᱜ ᱠᱩᱲᱤ ᱠᱚ ᱨᱤᱯᱞᱟᱭ ᱠᱟᱛᱮ ᱞᱮ, ᱱᱚᱣᱟ ᱫᱚ ᱨᱤᱯᱞᱮᱥ ᱠᱟᱛᱮ ᱱᱚᱣᱟ ᱥᱮᱨᱮᱧ ᱨᱮᱞᱮ ᱵᱷᱚᱨᱟᱣ ᱠᱮᱭᱟ ᱢᱚᱧᱡᱩ ᱫᱤᱫᱤᱭᱟᱜ ᱥᱮᱨᱮᱧ ᱨᱮ᱾ ᱜᱟᱛᱮ ᱠᱚ, ᱯᱷᱟᱭᱱᱟᱞᱤ ᱵᱷᱤᱰᱤᱭᱳ ᱠᱞᱤᱯ ᱵᱚᱱ ᱧᱮᱞ ᱠᱮᱫᱟ ᱡᱮ ᱩᱱᱤᱭᱟᱜ ᱡᱮᱴᱟ ᱨᱤᱯᱞᱮ ᱵᱷᱤᱰᱤᱭᱳ ᱢᱮᱱᱟᱜᱼᱟ, ᱨᱤᱯᱞᱮ ᱵᱷᱤᱰᱤᱭᱳ ᱟᱵᱚ ᱫᱚᱵᱚᱱ ᱢᱮᱱ ᱫᱟᱲᱮᱭᱟᱜᱼᱟ, ᱛᱚ ᱚᱱᱟ ᱨᱤᱯᱞᱮ, ᱚᱱᱟ ᱵᱷᱤᱰᱤᱭᱳ ᱨᱮ ᱩᱱᱤ ᱪᱮᱫ ᱮ ᱢᱮᱱ ᱠᱮᱫᱟ? ᱩᱱᱤ ᱵᱟᱝᱢᱟᱭ ᱢᱮᱱᱫᱟ ᱡᱮ ᱵᱚᱞᱮ 1 ᱥᱟᱞ 2 ᱥᱟᱞ ᱨᱮᱱᱟᱜ ᱥᱮᱨᱮᱧ ᱠᱟᱱᱟ᱾ ᱛᱚ ᱪᱩᱸᱛ ᱵᱷᱩᱠᱤ, ᱟᱢᱤᱧ ᱢᱮᱛᱟᱢ ᱠᱟᱱᱟ ᱡᱮ ᱵᱚᱞᱮ ᱟᱢ ᱡᱩᱫᱤ ᱦᱚᱸ ᱵᱷᱤᱰᱤᱭᱳ ᱱᱚᱝᱠᱟ ᱤᱱᱟᱹᱜ ᱜᱮ ᱚᱥᱩᱵᱤᱫᱷᱟ ᱨᱮ ᱢᱮᱱᱟᱢᱟ, ᱤᱱᱟᱹᱜ ᱜᱮ ᱵᱤᱯᱚᱫ ᱨᱮ ᱢᱮᱱᱟᱢᱟ, ᱛᱚ ᱟᱢ ᱫᱚ ᱤᱱᱟᱹᱜ ᱥᱟᱱᱛᱟᱞ ᱯᱟᱨᱜᱟᱱᱟ ᱨᱮᱱ ᱛᱤᱱᱟᱹᱜ ᱜᱟᱱ ᱤᱱᱰᱟᱥᱴᱨᱤ ᱨᱮᱱ ᱦᱚᱲ ᱢᱮᱱᱟᱜ ᱠᱚᱣᱟ ᱥᱮ ᱵᱟᱝ, ᱟᱢᱟᱜ ᱫᱤᱢᱟᱜᱽ ᱛᱮ ᱡᱮ ᱢᱤᱫᱴᱮᱡ ᱥᱚᱨᱴ ᱵᱷᱤᱰᱤᱭᱳ ᱵᱮᱱᱟᱣ ᱠᱟᱛᱮ ᱟᱢ ᱡᱩᱫᱤ ᱚᱰᱤᱭᱮᱱᱥ ᱮ ᱵᱟᱲᱟᱭ ᱦᱚᱪᱚ ᱞᱮᱠᱚ ᱠᱷᱟᱡ ᱪᱮᱫ ᱦᱩᱭ ᱠᱚᱜᱼᱟ? ᱪᱮᱫ ᱦᱩᱭ ᱠᱚᱜᱼᱟ? ᱢᱟᱱᱮ ᱤᱱᱟᱹᱜ ᱜᱮ ᱟᱢᱟᱜ ᱫᱤᱢᱟᱜᱽ ᱫᱚ ᱜᱟᱲᱢᱟᱨᱟᱣ ᱪᱟᱵᱟᱭᱮᱱᱟ, ᱤᱱᱟᱹᱜ ᱜᱮ ᱟᱢᱟᱜ ᱵᱩᱫᱽᱫᱷᱤ ᱫᱚ ᱢᱟᱱᱮ, ᱪᱮᱫ ᱤᱧ ᱞᱟᱹᱭ ᱟᱢᱟ, ᱛᱮ ᱟᱢᱟᱜ ᱡᱟᱸᱜᱟ ᱞᱟᱛᱟᱨ ᱨᱮ ᱦᱮᱡ ᱮᱱᱟ, ᱛᱚ ᱟᱢ ᱢᱟᱱᱮ ᱵᱩᱫᱽᱫᱷᱤ ᱵᱟᱢ ᱧᱟᱢ ᱫᱟᱲᱮᱭᱟᱜ ᱠᱟᱱᱟ, ᱱᱤᱛᱚᱝ ᱪᱮᱫ ᱮᱢ ᱪᱤᱠᱟᱹᱭᱟ? ᱡᱮ ᱵᱚᱞᱮ ᱟᱢ ᱚᱱᱟ ᱵᱷᱤᱰᱤᱭᱳ ᱡᱟᱦᱟᱸᱢ ᱟᱯᱞᱳᱰ ᱠᱮᱫᱟ, ᱟᱯᱞᱳᱰ ᱞᱟᱦᱟ ᱨᱮ ᱡᱩᱫᱤ ᱠᱟᱹᱴᱤᱡ ᱢᱟᱪᱷᱟ, ᱦᱩᱰᱤᱧ ᱢᱟᱪᱷᱟ ᱟᱢ ᱡᱩᱫᱤ ᱵᱷᱤᱰᱤᱭᱳ ᱠᱞᱤᱯ, ᱥᱚᱨᱴ ᱵᱷᱤᱰᱤᱭᱳ ᱵᱮᱱᱟᱣ ᱠᱟᱛᱮ ᱦᱚᱸ ᱡᱩᱫᱤ ᱟᱢ ᱡᱩᱫᱤᱢ ᱠᱩᱞ ᱞᱮᱠᱷᱟᱡ ᱡᱮ ᱵᱟᱝᱢᱟ ᱱᱚᱣᱟ ᱫᱚ 1-2 ᱥᱟᱞ ᱞᱟᱦᱟ ᱨᱮᱱᱟᱜ ᱥᱮᱨᱮᱧ ᱠᱟᱱᱟ ᱟᱨ ᱱᱚᱣᱟ ᱥᱮᱨᱮᱧ ᱫᱚ ᱵᱟᱝ ᱪᱮᱧᱡᱚᱜ ᱠᱟᱱᱟ, ᱵᱷᱚᱭᱮᱥ ᱵᱟᱝ ᱪᱮᱧᱡᱚᱜ ᱠᱟᱱᱟ, ᱛᱚ ᱵᱟᱫᱽᱫᱷᱚᱜ ᱠᱟᱹᱱᱟᱹᱧ ᱱᱚᱣᱟ ᱟᱯᱞᱳᱰ ᱞᱟᱹᱜᱤᱫ ᱛᱮ᱾ ᱟᱨ ᱟᱯᱮ ᱯᱮ ᱵᱟᱲᱟᱭ ᱜᱮᱭᱟ ᱡᱮ ᱵᱚᱞᱮ ᱟᱞᱮ ᱢᱚᱛᱚᱡ ᱛᱮᱦᱚᱸ, ᱟᱞᱮ ᱡᱟᱦᱟᱸ ᱤᱭᱩᱴᱩᱵᱟᱨ ᱢᱮᱱᱟᱜ ᱞᱮᱭᱟ, ᱤᱭᱩᱴᱩᱵᱟᱨ ᱢᱚᱛᱚᱡ ᱛᱮᱦᱚᱸ ᱟᱞᱮ ᱫᱚ ᱢᱟᱹᱡᱷᱤ ᱢᱩᱨᱢᱩ ᱫᱚ ᱵᱟᱞᱮ ᱵᱟᱭᱠᱚᱴ ᱠᱟᱫᱮᱭᱟ᱾ ᱟᱯᱮᱭᱟᱜ ᱦᱚᱸ ᱚᱱᱩᱢᱚᱛᱤ ᱢᱮᱱᱟᱜᱼᱟ ᱟᱨ ᱟᱞᱮᱭᱟᱜ ᱦᱚᱸ ᱚᱱᱩᱢᱚᱛᱤ ᱢᱮᱱᱟᱜᱼᱟ᱾ ᱟᱨ ᱡᱟᱦᱟᱸ ᱤᱱᱰᱟᱥᱴᱨᱤ ᱨᱮᱱ ᱦᱚᱲ ᱢᱮᱱᱟᱜ ᱠᱚᱣᱟ, ᱡᱟᱱᱮ ᱢᱟᱱᱮ ᱤᱱᱰᱟᱥᱴᱨᱤ ᱨᱮᱱ ᱦᱚᱲ ᱢᱮᱱᱟᱜ ᱠᱚᱣᱟ, ᱱᱩᱠᱩ ᱡᱚᱛᱚ ᱦᱚᱲ ᱩᱱᱤ ᱠᱚ ᱵᱚᱭᱠᱚᱴ ᱟᱠᱟᱫᱮᱭᱟ᱾ ᱡᱚᱛᱚ ᱦᱚᱲ ᱢᱤᱞᱮ, ᱟᱵᱚ ᱢᱤᱞᱮ ᱵᱚᱱ ᱵᱚᱭᱠᱚᱴ ᱟᱠᱟᱫᱮᱭᱟ᱾ ᱟᱨ ᱱᱩᱭ ᱵᱷᱳᱥᱲᱤ ᱵᱟᱞᱟ, ᱱᱩᱭ ᱵᱮᱦᱩᱫᱟᱨ, ᱱᱩᱭ ᱥᱟᱞᱟ ᱛᱤᱱᱟᱹᱜ ᱤᱧ ᱮᱜᱮᱨᱮ ᱤᱱᱟᱹᱜ ᱜᱮ ᱠᱚᱢ ᱯᱟᱲᱟᱜᱼᱟ᱾ ᱱᱩᱭ ᱥᱟᱞᱟ ᱵᱚᱠᱟ ᱪᱚᱫᱟ, ᱤᱱᱟᱹᱜ ᱥᱟᱞᱟ ᱚᱯᱚᱢᱟᱱᱮ ᱠᱟᱱᱟ ᱠᱚ, ᱤᱱᱟᱹᱜ ᱥᱟᱞᱟ ᱫᱷᱟᱡᱤᱭᱟ ᱠᱚ ᱩᱰᱟᱹᱣᱮᱫ ᱛᱟᱭᱟ ᱪᱮᱱᱮᱞ ᱨᱮ, ᱟᱨ ᱨᱮᱦᱚᱸ ᱵᱚᱞᱮ ᱩᱱᱤᱭᱟᱜ ᱫᱚ ᱠᱳᱱᱳ ᱫᱤᱥᱟᱹ ᱜᱮ ᱵᱟᱹᱱᱩᱜ ᱛᱟᱭᱟ᱾ ᱩᱱᱤ ᱜᱟᱹᱲᱤ ᱞᱮᱠᱟ ᱟᱨᱦᱚᱸ ᱮᱱᱮᱡ ᱵᱟᱲᱟᱭ ᱠᱟᱱᱟ᱾ ᱴᱷᱤᱠ ᱜᱮᱭᱟ, ᱱᱩᱭ ᱞᱮᱠᱟᱱ ᱡᱮᱴᱟ ᱫᱚᱜᱽᱞᱟ ᱪᱚᱫᱟ ᱫᱚ ᱟᱨ ᱵᱟᱹᱧ ᱧᱮᱞ ᱠᱟᱣᱱᱟ᱾ ᱱᱩᱭ ᱡᱮᱥᱮ ᱫᱚᱜᱽᱞᱟᱜᱤᱨᱤ, ᱫᱚᱜᱽᱞᱟ ᱯᱟᱱᱛᱤ ᱡᱮ ᱫᱮᱠᱷᱟᱣ ᱫᱚ ᱵᱟᱝ, ᱫᱚᱜᱽᱞᱟ ᱯᱟᱱᱛᱤ ᱡᱮᱥᱮ ᱫᱮᱠᱷᱟᱣ ᱫᱟ, ᱱᱩᱭ ᱞᱮᱠᱟ ᱫᱚᱜᱽᱞᱟ ᱦᱟᱪᱚᱫᱟ ᱦᱚᱲ ᱫᱚ ᱟᱨ ᱱᱚᱣᱟ ᱥᱳᱥᱟᱞ ᱢᱤᱰᱤᱭᱟ ᱨᱮ ᱯᱟᱥᱮᱡ ᱵᱟᱝᱜᱤᱧ ᱧᱮᱞ ᱠᱟᱜ ᱠᱚᱣᱟ ᱱᱤᱛ ᱫᱷᱟᱹᱨᱤᱡ ᱛᱮ᱾ ᱛᱚ ᱚᱱᱟᱜᱤᱧ ᱢᱮᱱᱫᱟ, ᱱᱩᱭ ᱫᱚᱜᱽᱞᱟ ᱪᱚᱫᱟ ᱡᱚᱛᱚ ᱫᱤᱱ ᱚᱱᱟ ᱵᱷᱤᱰᱤᱭᱳ ᱵᱟᱭ ᱰᱤᱞᱤᱴᱟ, ᱡᱚᱛᱚ ᱫᱤᱱ ᱚᱱᱟ ᱵᱷᱤᱰᱤᱭᱳ ᱛᱟᱦᱮᱱ ᱛᱟᱭᱟ, ᱛᱚᱛᱚ ᱫᱤᱱ ᱥᱟᱞᱟ ᱩᱱᱤ ᱫᱚᱜᱽᱞᱟ ᱪᱚᱫᱟ ᱪᱮᱛᱟᱱ ᱛᱮ ᱵᱷᱤᱰᱤᱭᱳᱧ ᱵᱮᱱᱟᱣ ᱤᱫᱤᱭᱟ᱾ ᱤᱧᱟᱹᱜ ᱢᱚᱱᱮ ᱢᱮᱱᱫᱟ, ᱤᱱᱟᱹᱜ ᱨᱟᱸᱜᱟᱣ ᱤᱧ ᱟᱹᱭᱠᱟᱹᱣ ᱮᱫᱟ᱾ ᱴᱷᱤᱠ ᱜᱮᱭᱟ, ᱛᱚ ᱠᱟᱛᱷᱟ ᱫᱚ ᱦᱩᱭᱩᱜ ᱠᱟᱱᱟ, ᱚᱱᱟ ᱡᱟᱦᱟᱸ ᱥᱮᱨᱮᱧ ᱠᱟᱱᱟ, ᱵᱟᱝ ᱨᱤᱯᱞᱮᱥ ᱞᱮᱱᱟ, ᱛᱚ ᱟᱢ ᱛᱚ ᱥᱚᱨᱴ ᱪᱮᱱᱮᱞ, ᱥᱚᱨᱴ ᱵᱷᱤᱰᱤᱭᱳ ᱵᱮᱱᱟᱣ ᱠᱟᱛᱮ ᱟᱢ ᱚᱰᱤᱭᱮᱱᱥ ᱮᱢ ᱞᱟᱹᱭ ᱫᱟᱲᱮ ᱠᱚᱣᱟ, ᱥᱮ ᱪᱮᱫ ᱯᱮ ᱢᱮᱱᱫᱟ? ᱛᱚ ᱚᱱᱟ ᱫᱚ ᱵᱟᱭ ᱵᱩᱫᱷᱤ ᱞᱮᱫᱟ ᱩᱱᱤ, ᱟᱡ ᱢᱚᱛᱚ ᱛᱮ ᱢᱟᱱᱢᱟᱱᱤ ᱠᱟᱹᱢᱤᱭᱮᱫᱟ᱾ ᱥᱳᱥᱟᱞ ᱢᱤᱰᱤᱭᱟ ᱨᱮ ᱥᱟᱱᱛᱟᱞ ᱯᱟᱨᱜᱟᱱᱟ ᱨᱮ ᱟᱵᱚ ᱛᱤᱱᱟᱹᱜ ᱜᱟᱱ ᱥᱟᱱᱛᱟᱞ ᱢᱮᱱᱟᱜ, ᱥᱟᱱᱛᱟᱲ ᱠᱚᱢᱭᱩᱱᱤᱴᱤ ᱨᱮ ᱛᱤᱱᱟᱹᱜ ᱜᱟᱱ ᱥᱟᱱᱛᱟᱞ ᱢᱮᱱᱟᱜ ᱵᱚᱱᱟ, ᱥᱟᱱᱛᱟᱞ ᱛᱟᱞᱟᱨᱮ ᱟᱡ ᱢᱚᱛᱚ ᱛᱮ ᱩᱱᱤ ᱯᱷᱟᱭᱥᱟᱞᱟ ᱠᱮᱫᱟ ᱡᱮ ᱵᱚᱞᱮ ᱢᱚᱧᱡᱩ ᱢᱩᱨᱢᱩᱣᱟᱜ ᱥᱮᱨᱮᱧ ᱮ ᱨᱤᱞᱤᱡᱟ᱾ ᱢᱤᱫᱴᱮᱡ ᱠᱟᱛᱷᱟᱧ ᱞᱟᱹᱭᱟᱹᱧ ᱯᱮ, ᱡᱟᱦᱟᱸ ᱡᱤᱱᱤᱥ ᱡᱩᱫᱤ ᱟᱵᱚ ᱥᱚᱨᱠᱟᱨ ᱡᱩᱫᱤ ᱵᱮᱱᱰ ᱮᱫ ᱠᱟᱱᱟ, ᱵᱚᱭᱠᱚᱴ ᱮᱫ ᱠᱟᱱᱟ, ᱵᱮᱱᱰ ᱮᱫᱟᱭ, ᱛᱚ ᱚᱱᱟ ᱡᱤᱱᱤᱥ ᱫᱩᱵᱟᱨᱟ ᱦᱤᱡᱩᱜ ᱠᱟᱱᱟ? ᱧᱮᱞ ᱫᱟᱲᱮᱭᱟᱜ ᱠᱟᱱᱟ ᱯᱮ, ᱦᱤᱡᱩᱜ ᱠᱟᱱᱟ? ᱵᱟᱝ ᱦᱤᱡᱩᱜ ᱠᱟᱱᱟ᱾ ᱱᱚᱝᱠᱟ ᱜᱮ ᱟᱵᱚ ᱡᱟᱦᱟᱸ ᱵᱚᱭᱠᱚᱴ ᱟᱠᱟᱫ ᱵᱚᱱ, ᱢᱚᱧᱡᱩ ᱢᱩᱨᱢᱩ ᱵᱚᱱ ᱵᱚᱭᱠᱚᱴ ᱟᱠᱟᱫᱮᱭᱟ ᱥᱮ ᱩᱱᱤᱭᱟᱜ ᱥᱮᱨᱮᱧ ᱵᱚᱱ ᱵᱚᱭᱠᱚᱴ ᱟᱠᱟᱫᱼᱟ, ᱱᱚᱝᱠᱟ ᱜᱮ ᱡᱟᱛᱮ ᱢᱤᱫ ᱢᱚᱛ ᱠᱟᱛᱮ ᱵᱚᱭᱠᱚᱴ ᱨᱮᱵᱚᱱ ᱛᱟᱦᱮᱱᱚᱜ᱾ ᱤᱧᱟᱹᱜ ᱠᱟᱛᱷᱟ ᱫᱚ ᱱᱚᱣᱟ ᱠᱟᱱᱟ᱾ ᱛᱮᱦᱮᱧ ᱠᱤᱪᱷᱩ ᱠᱤᱪᱷᱩ ᱟᱵᱚ ᱥᱚᱢᱟᱡᱽ ᱨᱮ ᱱᱚᱝᱠᱟ ᱫᱚᱜᱽᱞᱟ ᱯᱟᱱᱛᱤ, ᱫᱚᱜᱽᱞᱟᱜᱤᱨᱤ, ᱫᱚᱜᱽᱞᱟ ᱪᱚᱫᱟ ᱦᱚᱲ ᱠᱚ ᱫᱚᱜᱽᱞᱟ ᱵᱟᱡᱤᱭᱮᱫᱟ᱾ ᱪᱮᱫ ᱤᱧ ᱞᱟᱹᱭ ᱯᱮᱭᱟ, ᱢᱟᱱᱮ ᱛᱤᱱᱟᱹᱜ ᱤᱧ ᱮᱜᱮᱨ ᱠᱚᱣᱟ ᱤᱱᱟᱹᱜ ᱜᱮ ᱠᱚᱢ ᱯᱟᱲᱟᱜᱼᱟ᱾ ᱟᱫᱚ ᱚᱱᱟᱛᱤᱧ ᱢᱮᱱᱫᱟ ᱜᱟᱛᱮ ᱠᱚ, ᱱᱚᱝᱠᱟᱱ ᱫᱚᱜᱽᱞᱟ ᱯᱟᱱᱛᱤ, ᱱᱚᱝᱠᱟᱱ ᱪᱩᱛ ᱵᱷᱩᱠᱤᱭᱟᱜ ᱡᱟᱦᱟᱸ ᱪᱮᱱᱮᱞ ᱨᱮ ᱵᱷᱤᱰᱤᱭᱳ ᱟᱲᱟᱜᱚᱜ ᱠᱟᱱᱟ ᱥᱮ ᱵᱚᱱ ᱧᱮᱞᱮᱫ ᱠᱟᱱᱟ, ᱤᱧᱟᱹᱜ ᱠᱮᱦᱱᱟ ᱫᱚ ᱱᱚᱣᱟ ᱠᱟᱱᱟ ᱜᱟᱛᱮ ᱠᱚ, ᱧᱮᱞ ᱠᱷᱚᱡ ᱵᱟᱝ ᱧᱮᱞ ᱜᱮ ᱴᱷᱤᱠᱟ᱾ ᱱᱤᱭᱟᱹ ᱜᱮ ᱞᱟᱭᱤᱱ ᱧᱮᱞ ᱧᱟᱢ ᱮᱫᱟ᱾ ᱱᱚᱝᱠᱟᱱ ᱪᱩᱸᱫ ᱵᱷᱩᱠᱤ, ᱱᱚᱝᱠᱟᱱ ᱫᱚᱜᱽᱞᱟ ᱪᱚᱫᱟ, ᱱᱚᱝᱠᱟᱱ ᱫᱚᱜᱽᱞᱟ ᱪᱚᱫᱟ ᱰᱟᱱᱴᱟ ᱠᱚ ᱞᱟᱹᱜᱤᱫ ᱛᱮᱫᱚ ᱱᱚᱝᱠᱟ ᱜᱮ ᱡᱟᱹᱨᱩᱲᱟ᱾ ᱟᱯᱮ ᱚᱰᱤᱭᱮᱱᱥ ᱴᱷᱮᱡ ᱠᱟᱱ ᱜᱮᱭᱟ ᱡᱚᱛᱚ ᱞᱟᱜᱟᱢ, ᱵᱩᱡᱷᱟᱹᱣ ᱫᱟᱯᱮ? ᱟᱯᱮ ᱚᱰᱤᱭᱮᱱᱥ ᱚᱠᱟ ᱞᱮᱠᱟ ᱯᱮ ᱪᱟᱞᱟᱣᱟ, ᱤᱭᱩᱴᱩᱵᱽ ᱚᱱᱠᱟ ᱜᱮ ᱪᱟᱞᱟᱜᱼᱟ᱾ ᱵᱩᱡᱷᱟᱹᱣ ᱫᱟᱲᱮᱭᱟᱜ ᱠᱟᱱᱟ ᱯᱮ? ᱟᱯᱮ ᱡᱩᱫᱤ ᱯᱮ ᱢᱮᱱ ᱠᱷᱟᱡ ᱡᱮ ᱱᱩᱭ ᱞᱮ ᱚᱨ ᱯᱷᱮᱰᱮᱭᱟ, ᱛᱟᱦᱞᱮ ᱚᱨ ᱯᱷᱮᱰᱚᱜᱼᱟ᱾ ᱟᱯᱮ ᱡᱩᱫᱤ ᱯᱮ ᱤᱪᱪᱷᱟ ᱞᱮᱠᱷᱟᱡ ᱱᱩᱭ ᱞᱮ ᱴᱷᱮᱞᱟᱣ ᱫᱮᱡᱮᱭᱟ, ᱛᱟᱦᱞᱮ ᱩᱱᱤ ᱴᱷᱤᱠ ᱜᱮ ᱫᱮᱡᱚᱜᱚᱜᱼᱟ᱾ ᱡᱚᱛᱚ ᱠᱟᱱᱟ ᱜᱟᱛᱮ ᱠᱚ ᱟᱯᱮ ᱴᱷᱮᱡ ᱱᱤᱨᱵᱷᱚᱨ᱾ ᱠᱟᱨᱚᱱ ᱪᱮᱫᱟᱜ, ᱡᱩᱫᱤ ᱱᱤᱱᱟᱹᱜ ᱮ ᱵᱟᱹᱲᱤᱡ ᱫᱟ, ᱵᱩᱡᱷᱟᱹᱣ ᱧᱟᱢ ᱫᱟᱵᱚᱱ, ᱵᱟᱲᱟᱭ ᱧᱟᱢᱮ ᱠᱟᱱᱟ ᱵᱚᱱ, ᱵᱟᱲᱟᱭ ᱧᱟᱢ ᱠᱟᱛᱮ ᱡᱩᱫᱤ ᱩᱱᱤᱭᱟᱜ ᱜᱮ ᱡᱩᱫᱤ ᱵᱷᱤᱰᱤᱭᱳ ᱵᱚᱱ ᱧᱮᱞᱟ, ᱟᱨ ᱛᱟᱦᱞᱮ ᱚᱠᱚᱭᱟᱜ ᱠᱷᱚᱛᱤ ᱠᱟᱱᱟ? ᱠᱷᱚᱛᱤ ᱫᱚ ᱟᱵᱚᱣᱟᱜ ᱜᱮ ᱦᱩᱭᱩᱜ ᱠᱟᱱᱟ᱾ ᱛᱤᱦᱤᱧ ᱩᱱᱤ ᱡᱟᱦᱟᱸ ᱥᱮᱨᱮᱧ ᱮ ᱟᱯᱞᱳᱰ ᱠᱮᱫᱟᱭ ᱱᱟᱦᱟᱜ 29 ᱡᱩᱱ ᱦᱤᱞᱳᱜ, ᱛᱚ ᱱᱚᱣᱟ ᱥᱮᱨᱮᱧ ᱵᱟᱝᱢᱟ ᱞᱟᱹᱭ ᱫᱟᱭ ᱵᱚᱞᱮ 1 ᱵᱚᱪᱷᱚᱨ 2 ᱵᱚᱪᱷᱚᱨ ᱞᱟᱦᱟ ᱨᱮᱱᱟᱜ ᱠᱟᱱ ᱛᱤᱧᱟ, ᱚᱱᱟ ᱠᱟᱛᱷᱟᱭ ᱞᱟᱹᱭ ᱦᱚᱪᱚᱭᱮᱫᱟ᱾ ᱟᱫᱚ ᱦᱮᱸᱫᱟᱭᱟ ᱫᱚᱜᱽᱞᱟᱦᱟ ᱪᱚᱫᱟ, ᱟᱢ ᱡᱩᱫᱤ 1-2 ᱥᱟᱞ ᱞᱟᱦᱟ ᱯᱮᱦᱞᱮ ᱨᱮᱱᱟᱜ ᱠᱟᱱ ᱛᱟᱢᱟ, ᱟᱢ ᱫᱚ ᱥᱚᱨᱴ ᱵᱷᱤᱰᱤᱭᱳ ᱢᱟᱫᱽᱫᱷᱚᱢ ᱛᱮᱫᱚ ᱚᱰᱤᱭᱮᱱᱥ ᱫᱚ ᱪᱮᱫᱟᱜ ᱵᱟᱢ ᱵᱟᱲᱟᱭ ᱦᱚᱪᱚ ᱞᱮᱫ ᱠᱚᱣᱟ? ᱪᱮᱫᱟᱜ? ᱚᱱᱟ ᱨᱮᱱᱟᱜ ᱨᱤᱯᱞᱟᱭ ᱪᱮᱫ ᱠᱚ ᱮᱢᱚᱜᱚᱜ ᱠᱟᱱᱟ ᱚᱰᱤᱭᱮᱱᱥ ᱥᱮ ᱟᱢ ᱵᱟᱲᱟᱭ ᱡᱟᱹᱨᱩᱲ ᱛᱟᱦᱮᱸ ᱠᱟᱱ ᱛᱟᱢᱟ ᱡᱮ ᱪᱮᱫ ᱠᱚ ᱢᱮᱱᱫᱟ ᱫᱤᱥᱚᱢ ᱨᱮᱱ ᱦᱚᱲ᱾ ᱱᱚᱣᱟ ᱵᱷᱤᱰᱤᱭᱳ ᱡᱩᱫᱤᱧ ᱟᱲᱟᱜᱟ ᱤᱧᱟᱹᱜ ᱪᱮᱱᱮᱞ ᱨᱮᱱᱟᱜ ᱪᱮᱫ ᱤᱯᱷᱮᱠᱴ ᱯᱟᱲᱟᱜᱼᱟ, ᱱᱚᱣᱟ ᱫᱚ ᱟᱢ ᱫᱚ ᱦᱩᱫᱤᱥ ᱫᱚ ᱵᱟᱢ ᱧᱟᱢ ᱞᱮᱫᱟ᱾ ᱱᱩᱭ ᱞᱮᱠᱟᱱ ᱵᱷᱮᱲᱟ ᱪᱚᱫᱟ, ᱱᱩᱭ ᱞᱮᱠᱟᱱ ᱥᱩᱠᱨᱤ ᱪᱚᱫᱟ, ᱱᱩᱭ ᱫᱚ ᱥᱩᱠᱨᱤ ᱜᱮᱵᱚᱱ ᱢᱮᱱ ᱫᱟᱲᱮᱭᱟᱜᱼᱟ, ᱡᱟᱦᱟᱱᱟᱜ ᱫᱚ ᱵᱟᱝ, ᱥᱩᱠᱨᱤ ᱠᱟᱱᱟᱭ᱾ ᱟᱭᱟᱜ ᱟᱡ ᱜᱮ ᱤᱡ ᱟᱠᱟᱜᱼᱟ ᱟᱨ ᱟᱭᱟᱜ ᱤᱡ ᱟᱡ ᱜᱮ ᱡᱚᱢ ᱮᱫᱟ᱾ ᱵᱩᱡᱷᱟᱹᱣ ᱫᱟᱲᱮᱭᱟᱜ ᱠᱟᱱᱟ ᱯᱮ? ᱱᱩᱭ ᱫᱚ ᱢᱤᱫᱴᱮᱱ ᱥᱩᱠᱨᱤ ᱠᱟᱱᱟᱭ, ᱡᱟᱦᱟᱱᱟᱜ ᱫᱚ ᱵᱟᱝ᱾ ᱛᱚ ᱱᱩᱭ ᱥᱟᱛᱮ ᱟᱨᱦᱚᱸ ᱥᱩᱠᱨᱤ ᱢᱮᱱᱟᱜ ᱠᱚᱣᱟ ᱱᱟᱦᱟᱜ᱾ ᱟᱡ ᱢᱚᱛᱚ ᱫᱚ ᱥᱩᱠᱨᱤ ᱫᱚ ᱵᱟᱝ ᱠᱟᱱᱟ, ᱟᱡ ᱥᱟᱛᱮ ᱥᱩᱠᱨᱤ ᱢᱮᱱᱟᱜ ᱠᱚᱣᱟ, ᱩᱱᱠᱩ ᱥᱟᱢᱟᱝ ᱨᱮ ᱵᱟᱠᱚ ᱦᱤᱡᱩᱜᱚᱜ ᱠᱟᱱᱟ, ᱩᱱᱠᱩ ᱱᱟᱦᱟᱜ ᱤᱧ ᱟᱹᱜᱩ ᱠᱚᱣᱟ᱾ ᱛᱚᱵᱮ ᱱᱤᱭᱟᱹ ᱵᱷᱤᱰᱤᱭᱳ ᱨᱮᱫᱚ ᱵᱟᱝ, ᱟᱨᱦᱚᱸ ᱱᱮᱠᱥᱴ ᱵᱷᱤᱰᱤᱭᱳ ᱨᱮᱧ ᱟᱹᱜᱩ ᱠᱚᱣᱟ, ᱟᱹᱜᱩ ᱠᱚᱜᱮᱭᱟᱹᱧ ᱱᱟᱦᱟᱜ᱾ ᱵᱩᱡᱷᱟᱹᱣ ᱫᱟᱲᱮᱭᱟᱜ ᱠᱟᱱᱟ ᱯᱮ? ᱛᱚ ᱱᱩᱭ ᱥᱟᱞᱟᱜ ᱪᱮᱫ ᱟᱨᱤᱧ ᱞᱟᱹᱭᱟ, ᱢᱟᱱᱮ ᱛᱤᱱᱟᱹᱜ ᱡᱟᱭᱜᱟ ᱨᱮ, ᱛᱚ ᱱᱚᱝᱠᱟᱱᱟᱜ ᱪᱮᱱᱮᱞ ᱨᱮᱱᱟᱜ ᱵᱷᱤᱰᱤᱭᱳ ᱡᱟᱦᱟᱸ ᱢᱮᱱᱟᱜᱼᱟ, ᱤᱧ ᱛᱤᱱᱟᱹᱜ ᱫᱷᱟᱹᱨᱤᱡ ᱤᱧ ᱵᱟᱲᱟᱭᱟ, ᱛᱤᱱᱟᱹᱜ ᱫᱷᱟᱹᱨᱤᱡ ᱤᱧ ᱞᱟᱹᱭ ᱯᱮ ᱠᱟᱱᱟ, ᱡᱮ ᱵᱚᱞᱮ ᱱᱚᱝᱠᱟᱱᱟᱜ ᱪᱮᱱᱮᱞ ᱨᱮ ᱡᱟᱦᱟᱸ ᱵᱷᱤᱰᱤᱭᱳ ᱦᱤᱡᱩᱜᱚᱜ ᱠᱟᱱᱟ, ᱢᱤᱫ ᱠᱟᱛᱷᱟ ᱛᱮ ᱢᱮᱱ ᱜᱟᱱᱚᱜᱼᱟ, ᱱᱩᱠᱩ ᱡᱟᱦᱟᱸ ᱫᱚᱜᱽᱞᱟᱜᱤᱨᱤ, ᱫᱚᱜᱽᱞᱟ ᱯᱟᱱᱛᱤ ᱠᱚ ᱫᱮᱠᱷᱟᱣ ᱫᱟ ᱥᱳᱥᱟᱞ ᱢᱤᱰᱤᱭᱟ, ᱥᱟᱱᱛᱟᱞ ᱯᱟᱨᱜᱟᱱᱟ ᱨᱮ ᱥᱳᱥᱟᱞ ᱢᱤᱰᱤᱭᱟ ᱨᱮ, ᱱᱩᱠᱩ ᱫᱚ ᱢᱤᱫ ᱫᱷᱟᱨᱚᱱᱟ ᱤᱝᱨᱮᱡᱽ ᱨᱮᱱ ᱪᱷᱟᱸᱴ ᱢᱟᱞ ᱠᱟᱱᱟ ᱠᱚ᱾ ᱵᱩᱡᱷᱟᱹᱣ ᱫᱟᱲᱮᱭᱟᱜ ᱠᱟᱱᱟ ᱯᱮ? ᱢᱟᱱᱮ ᱤᱝᱨᱮᱡᱽ ᱟᱨ ᱵᱨᱤᱴᱤᱥ ᱟᱢᱚᱞ ᱨᱮ ᱡᱚᱠᱷᱚᱱ ᱤᱝᱨᱮᱡᱽ ᱥᱟᱶᱛᱮ ᱟᱵᱚᱨᱮᱱ ᱵᱤᱨ ᱥᱤᱫᱟᱹ ᱠᱟᱹᱱᱦᱩ ᱵᱟᱵᱟ ᱥᱮ ᱵᱤᱨ ᱥᱤᱫᱟᱹ ᱠᱟᱹᱱᱦᱩ ᱠᱤᱱ ᱞᱟᱹᱲᱦᱟᱹᱭ ᱞᱮᱱᱟ, ᱯᱷᱩᱞᱳ ᱡᱷᱟᱱᱚ ᱠᱚ ᱞᱟᱹᱲᱦᱟᱹᱭ ᱞᱮᱱᱟ, ᱵᱤᱨᱥᱟ ᱢᱩᱱᱰᱟ, ᱱᱩᱠᱩ ᱠᱚ ᱡᱟᱦᱟᱸ ᱠᱚ ᱞᱟᱹᱲᱦᱟᱹᱭ ᱞᱮᱱᱟ, ᱩᱱᱠᱩ ᱡᱟᱦᱟᱸ ᱤᱝᱨᱮᱡᱽ ᱠᱚ ᱛᱟᱦᱮᱸ ᱠᱟᱱᱟ ᱟᱵᱚᱣᱟᱜ ᱵᱷᱟᱨᱚᱛ ᱫᱤᱥᱚᱢ ᱨᱮ, ᱡᱟᱦᱟᱸ ᱟᱵᱚ ᱵᱷᱟᱨᱚᱛ ᱫᱤᱥᱚᱢ ᱥᱟᱫᱷᱤᱱ ᱵᱟᱠᱷᱨᱟ ᱛᱮ ᱱᱩᱠᱩ ᱟᱵᱚᱨᱮᱱ ᱡᱟᱦᱟᱸ ᱯᱷᱨᱤᱰᱚᱢ ᱯᱷᱟᱭᱴᱟᱨ ᱢᱮᱱᱟᱜ ᱠᱚᱣᱟ, ᱛᱟᱦᱮᱸ ᱠᱟᱱᱟ ᱠᱚ, ᱡᱟᱦᱟᱸ ᱫᱚ ᱥᱤᱫᱟᱹ ᱠᱟᱹᱱᱦᱩ ᱟᱨ ᱪᱟᱸᱫᱽ ᱵᱷᱟᱭᱨᱳ, ᱯᱷᱩᱞᱳ ᱡᱷᱟᱱᱚ, ᱱᱩᱠᱩ ᱠᱚ ᱡᱟᱦᱟᱸ ᱠᱚ ᱟᱵᱚ ᱠᱚ ᱠᱟᱛᱷᱟᱱᱟᱜ ᱛᱮ, ᱟᱵᱚ ᱠᱚ ᱠᱟᱨᱚᱱᱟᱜ ᱛᱮ ᱤᱱᱟᱹ ᱦᱩᱞ ᱢᱟᱦᱟ ᱨᱮᱠᱚ ᱞᱟᱹᱲᱦᱟᱹᱭ ᱞᱮᱱᱟ, ᱦᱩᱞ ᱢᱟᱦᱟ ᱠᱚ ᱵᱮᱱᱟᱣ ᱞᱮᱫᱟ᱾ ᱛᱟᱦᱞᱮ ᱵᱩᱡᱷᱟᱹᱣ ᱫᱟᱲᱮᱭᱟᱜ ᱠᱟᱱᱟ ᱯᱮ, ᱱᱩᱠᱩ ᱡᱟᱦᱟᱸᱭ ᱤᱝᱨᱮᱡᱽ, ᱱᱩᱠᱩ ᱟᱵᱚᱨᱮᱱ ᱡᱮᱴᱟ ᱦᱟᱯᱲᱟᱢ ᱠᱚᱠᱚ ᱞᱟᱜᱟᱣ ᱟᱠᱟᱫ ᱠᱚᱣᱟ ᱱᱟᱦᱟᱜ, ᱱᱤᱛᱚᱝ ᱵᱤᱫᱮᱥ ᱨᱮ ᱢᱮᱱᱟᱜ ᱠᱚᱣᱟ, ᱩᱱᱠᱩ ᱨᱮᱱ ᱤᱛᱟᱹ ᱛᱮ ᱠᱟᱱᱟ ᱠᱚ ᱱᱩᱠᱩ ᱫᱚ᱾ ᱠᱟᱛᱷᱟ ᱯᱮ ᱵᱩᱡᱷᱟᱹᱣ ᱫᱟ? ᱩᱱᱠᱩ ᱨᱮᱱ ᱤᱛᱟᱹ ᱛᱮ, ᱩᱱᱠᱩ ᱨᱮᱱ ᱥᱟᱨᱮᱡ ᱛᱮ ᱠᱟᱱᱟ ᱠᱚ᱾ ᱠᱟᱛᱷᱟ ᱯᱮ ᱵᱩᱡᱷᱟᱹᱣ ᱫᱟ? ᱱᱚᱝᱠᱟᱱ ᱦᱚᱲ ᱠᱟᱠᱷᱟᱱᱟᱜ ᱛᱮᱜᱮ ᱡᱷᱟᱲᱠᱷᱚᱸᱰ ᱫᱤᱥᱚᱢ, ᱥᱚᱱᱟ ᱫᱤᱥᱚᱢ ᱫᱚ ᱰᱩᱵᱩᱡᱚᱜ ᱠᱟᱱᱟ᱾ ᱦᱮᱸ ᱜᱟᱛᱮ ᱠᱚ, ᱟᱹᱰᱤ ᱨᱟᱭᱤᱴ ᱠᱟᱛᱷᱟᱧ ᱢᱮᱱᱫᱟ ᱟᱨ ᱟᱹᱰᱤ ᱥᱟᱹᱨᱤ ᱠᱟᱛᱷᱟᱧ ᱢᱮᱱᱫᱟ᱾ ᱠᱟᱨᱚᱱ ᱪᱮᱫᱟᱜ ᱱᱚᱝᱠᱟᱱ ᱟᱵᱚ ᱥᱟᱱᱛᱟᱲ ᱥᱚᱢᱟᱡᱽ ᱨᱮ ᱦᱚᱲ ᱢᱮᱱᱟᱜ ᱠᱚᱣᱟ, ᱢᱟᱱᱮ ᱟᱨ ᱪᱮᱫ ᱤᱧ ᱢᱮᱱᱟ, ᱞᱟᱹᱭ ᱠᱷᱚᱡ ᱜᱮ ᱟᱨ ᱵᱟᱝ ᱞᱟᱹᱭ ᱜᱮ ᱴᱷᱤᱠᱟ᱾ ᱟᱨ ᱱᱚᱣᱟ ᱯᱷᱩᱞ ᱰᱤᱴᱮᱞᱥ ᱵᱷᱟᱵᱮ ᱱᱟᱦᱟᱜ ᱤᱧ ᱵᱟᱲᱟᱭ ᱦᱚᱪᱚ ᱯᱮᱭᱟ, ᱟᱨ ᱱᱮᱠᱥᱴ ᱨᱮ ᱱᱩᱭ ᱵᱟᱨᱮᱛᱮ ᱟᱯᱮ ᱞᱟᱹᱭ ᱟᱯᱮ ᱡᱮ ᱟᱨᱦᱚᱸ ᱵᱷᱤᱰᱤᱭᱳᱧ ᱵᱮᱱᱟᱣᱟ ᱥᱮ ᱵᱟᱹᱧ ᱵᱮᱱᱟᱣᱟ᱾ ᱠᱷᱟᱡ ᱛᱟᱦᱞᱮ ᱤᱧ ᱵᱮᱱᱟᱣ ᱯᱮ ᱢᱤᱛᱟᱹᱧᱟ᱾ ᱟᱨ ᱡᱩᱫᱤ ᱥᱮᱨᱚᱠᱚᱢ ᱨᱮᱥᱯᱚᱱᱥ ᱡᱩᱫᱤ ᱱᱚᱣᱟ ᱵᱷᱤᱰᱤᱭᱳ ᱨᱮ ᱵᱟᱯᱮ ᱮᱢᱟᱹᱧ ᱠᱷᱟᱡ, ᱛᱟᱦᱞᱮ ᱵᱟᱹᱧ ᱵᱮᱱᱟᱣᱟ᱾ ᱠᱟᱨᱚᱱ ᱪᱮᱫᱟᱜ, ᱟᱯᱮ ᱜᱮ ᱡᱩᱫᱤ ᱵᱟᱯᱮ ᱥᱟᱯᱳᱨᱴ ᱤᱧᱟ, ᱛᱟᱦᱞᱮ ᱤᱧ ᱵᱮᱱᱟᱣᱟᱹᱧ ᱪᱤᱠᱟᱛᱮ? ᱟᱯᱮ ᱡᱩᱫᱤ ᱯᱮ ᱢᱤᱛᱟᱹᱧ ᱠᱷᱟᱡ, "ᱫᱟᱫᱟ, ᱟᱨᱦᱚᱸ ᱵᱮᱱᱟᱣ ᱢᱮ ᱱᱩᱭ ᱵᱟᱨᱮᱛᱮ ᱵᱷᱤᱰᱤᱭᱳ", ᱛᱟᱦᱞᱮ ᱟᱨᱦᱚᱸᱧ ᱵᱮᱱᱟᱣᱟ᱾ ᱴᱷᱤᱠ ᱜᱮᱭᱟ? ᱛᱚ ᱜᱟᱛᱮ ᱠᱚ, ᱮᱦᱚᱵ ᱢᱟᱲᱟᱝ ᱨᱮ ᱯᱟᱹᱦᱤᱞ ᱨᱮ ᱡᱟᱦᱟᱸᱧ ᱞᱟᱹᱭᱟᱫ ᱯᱮᱭᱟ ᱡᱮ ᱫᱟᱫᱟ ᱥᱴᱤᱯᱷᱟᱱ ᱴᱩᱰᱩᱣᱟᱜ ᱡᱟᱦᱟᱸ ᱪᱮᱱᱮᱞ ᱨᱮ ᱵᱚᱱ ᱧᱮᱞ ᱠᱮᱫᱟ ᱥᱮ ᱤᱧ ᱩᱫᱩᱜ ᱟᱫ ᱵᱚᱱᱟ ᱡᱮ 5 ᱡᱩᱞᱟᱭ ᱦᱤᱞᱳᱜ, ᱡᱟᱦᱟᱸ ᱥᱟᱭᱤᱰ ᱥᱠᱨᱤᱱ ᱨᱮᱯᱮ ᱧᱮᱞ ᱫᱟᱲᱮᱭᱟᱜ ᱠᱟᱱ ᱜᱮᱭᱟ, 5 ᱡᱩᱞᱟᱭ ᱦᱤᱞᱳᱜ ᱡᱟᱦᱟᱸ ᱫᱚ ᱟᱯᱞᱳᱰ ᱟᱠᱟᱫ ᱠᱚ MP3 ᱠᱟᱱᱟ, ᱟᱨ ᱚᱱᱟ ᱴᱟᱭᱴᱮᱞ ᱨᱮᱱᱟᱜ ᱧᱩᱛᱩᱢ ᱫᱚ ᱦᱩᱭᱩᱜ ᱠᱟᱱᱟ ᱞᱟᱛᱟᱨ ᱵᱮᱰᱟ᱾ ᱴᱷᱤᱠ ᱜᱮᱭᱟ? ᱞᱟᱛᱟᱨ ᱵᱮᱰᱟ, ᱧᱮᱞ ᱫᱟᱲᱮᱭᱟᱜ ᱠᱟᱱ ᱜᱮᱭᱟ ᱯᱮ ᱥᱟᱭᱤᱰ ᱥᱠᱨᱤᱱ ᱨᱮ ᱡᱮ ᱞᱟᱛᱟᱨ ᱵᱮᱰᱟ, ᱞᱟᱛᱟᱨ ᱵᱮᱰᱟ ᱴᱟᱭᱴᱮᱞ ᱛᱮ ᱢᱤᱫᱴᱮᱡ ᱥᱮᱨᱮᱧ ᱢᱮᱱᱟᱜᱼᱟ᱾ ᱛᱚ ᱱᱚᱣᱟ ᱥᱮᱨᱮᱧ ᱫᱚ ᱱᱟᱦᱟᱜ ᱥᱴᱤᱯᱷᱟᱱ ᱫᱟᱫᱟ ᱜᱮ ᱥᱮᱨᱮᱧ ᱠᱟᱜᱼᱟ ᱟᱨ ᱥᱟᱶᱛᱮ ᱢᱟᱹᱧᱡᱤ ᱢᱩᱨᱢᱩ ᱜᱮ ᱢᱮᱱᱟᱭᱟ᱾ ᱛᱚᱵᱮ ᱱᱚᱰᱮ ᱠᱟᱹᱴᱤᱡ ᱢᱟᱪᱷᱟ ᱚᱥᱩᱵᱤᱫᱷᱟᱧ ᱧᱮᱞ ᱮᱫᱟ᱾ ᱪᱮᱫ ᱚᱥᱩᱵᱤᱫᱷᱟᱧ ᱧᱮᱞ ᱮᱫᱟ? ᱮᱨ ᱢᱚᱫᱽᱫᱷᱮ ᱨᱮ ᱜᱮᱨᱮᱱᱴᱤ ᱫᱚ ᱵᱟᱵᱚᱱ ᱢᱮᱱ ᱫᱟᱲᱮᱭᱟᱜ ᱠᱟᱱᱟ ᱡᱮ ᱵᱚᱞᱮ ᱱᱚᱣᱟ ᱥᱴᱤᱯᱷᱟᱱ ᱫᱟᱫᱟ ᱡᱟᱱᱮ ᱥᱩᱱᱮ ᱱᱚᱣᱟ ᱫᱚᱭ ᱞᱳᱰ ᱟᱠᱟᱫᱼᱟ ᱥᱮ ᱚᱠᱚᱭ ᱠᱚ ᱞᱳᱰ ᱟᱠᱟᱫᱼᱟ, ᱱᱚᱣᱟ ᱥᱚᱴᱷᱤᱠ ᱵᱷᱟᱵᱮ ᱤᱧ ᱵᱟᱹᱧ ᱵᱩᱡᱷᱟᱹᱣ ᱫᱟᱲᱮ ᱠᱟᱣᱫᱟ᱾ ᱴᱷᱤᱠ ᱜᱮᱭᱟ, ᱱᱟᱦᱟᱜ ᱧᱮᱞ ᱯᱮ, ᱵᱟᱯᱮ ᱯᱟᱹᱛᱭᱟᱹᱜ ᱠᱟᱱᱟ, ᱱᱚᱣᱟ ᱵᱷᱤᱰᱤᱭᱳ ᱞᱟᱛᱟᱨ ᱨᱮ ᱪᱮᱫ ᱚᱞ ᱢᱮᱱᱟᱜᱼᱟ ᱱᱚᱰᱮ, ᱧᱮᱞ ᱫᱟᱲᱮᱭᱟᱜ ᱠᱟᱱᱟ ᱯᱮ? ᱧᱮᱞ ᱯᱮ ᱱᱟᱦᱟᱜ ᱢᱚᱡᱽ ᱛᱮ, ᱚᱴᱳ ᱡᱮᱱᱟᱨᱮᱴ, ᱚᱴᱳ ᱡᱮᱱᱟᱨᱮᱴ ᱤᱭᱩᱴᱩᱵᱽ᱾ ᱧᱮᱞ ᱫᱟᱯᱮ, ᱟᱨᱟᱜ ᱫᱟᱜ ᱤᱧ ᱮᱢ ᱠᱟᱣᱫᱟ, ᱚᱴᱳ ᱡᱮᱱᱟᱨᱮᱴ ᱤᱭᱩᱴᱩᱵᱽ ᱚᱞ ᱢᱮᱱᱟᱜᱼᱟ ᱥᱮ ᱵᱟᱝ? ᱛᱚ ᱱᱚᱣᱟ ᱨᱮᱱᱟᱜ ᱠᱳᱭ ᱱᱟ ᱠᱳᱭ ᱢᱚᱛᱞᱚᱵ ᱢᱮᱱᱟᱜᱼᱟ ᱵᱷᱟᱭ᱾ ᱠᱟᱨᱚᱱ ᱪᱮᱫᱟᱜ, ᱢᱚᱛᱞᱚᱵ ᱵᱟᱝᱠᱷᱟᱡ ᱱᱚᱣᱟ ᱫᱚ ᱵᱟᱝ ᱛᱟᱦᱮᱸ ᱠᱚᱜᱼᱟ᱾ ᱤᱧ ᱡᱚᱛᱚ ᱴᱩᱠᱩᱧ ᱵᱟᱲᱟᱭᱟ, ᱠᱳᱭ ᱵᱟᱝ ᱠᱳᱭ ᱢᱚᱛᱞᱚᱵ ᱢᱮᱱᱟᱜᱼᱟ᱾ ᱛᱚ ᱱᱚᱣᱟ ᱢᱚᱛᱞᱚᱵ ᱤᱧ ᱥᱚᱴᱷᱤᱠ ᱵᱟᱹᱧ ᱵᱩᱡᱷᱟᱹᱣ ᱫᱟᱲᱮ ᱠᱟᱣᱫᱟ, ᱛᱚ ᱚᱱᱟ ᱠᱟᱨᱚᱱ ᱛᱮ ᱤᱧ ᱵᱟᱹᱲᱛᱤ ᱡᱟᱦᱟᱱᱟᱜ ᱱᱚᱣᱟ ᱵᱟᱨᱮᱛᱮ ᱟᱨ ᱵᱟᱹᱧ ᱞᱟᱹᱭ ᱫᱟᱲᱮᱭᱟᱜ ᱠᱟᱱᱟ᱾ ᱴᱷᱤᱠ ᱜᱮᱭᱟ, ᱛᱚ ᱤᱧ ᱱᱮᱠᱥᱴ ᱨᱮ ᱱᱟᱦᱟᱜ ᱱᱤᱭᱟᱹ ᱵᱟᱨᱮᱛᱮ ᱵᱷᱤᱰᱤᱭᱳᱧ ᱵᱮᱱᱟᱣ ᱜᱮᱭᱟ, ᱟᱨ ᱟᱯᱮ ᱠᱚᱢᱮᱱᱴ ᱤᱧᱟ ᱯᱮ, ᱛᱟᱦᱞᱮ ᱠᱷᱟᱡ ᱤᱧ ᱵᱮᱱᱟᱣᱟ᱾ ᱟᱨ ᱵᱟᱯᱮ ᱠᱚᱢᱮᱱᱴ ᱤᱧᱟ ᱥᱮ ᱵᱟᱝ ᱵᱟᱯᱮ ᱞᱟᱹᱭ ᱤᱧᱟ ᱟᱯᱮᱭᱟᱜ ᱚᱯᱤᱱᱤᱭᱚᱱ ᱪᱮᱫ ᱠᱟᱱᱟ, ᱟᱯᱮ ᱯᱮ ᱠᱷᱚᱡᱚᱜ ᱠᱟᱱᱟ ᱱᱚᱝᱠᱟᱱᱟᱜ ᱥᱮ ᱵᱟᱯᱮ ᱠᱷᱚᱡᱚᱜ ᱠᱟᱱᱟ, ᱟᱯᱮ ᱡᱩᱫᱤ ᱯᱮ ᱢᱮᱱ ᱠᱷᱟᱡ ᱵᱟᱞᱮ ᱧᱮᱞᱟ ᱱᱚᱝᱠᱟᱱ ᱵᱷᱤᱰᱤᱭᱳ ᱫᱚ, ᱛᱟᱦᱞᱮ ᱵᱟᱹᱧ ᱵᱮᱱᱟᱣᱟ, ᱟᱨ ᱡᱩᱫᱤ ᱯᱮ ᱢᱮᱱ ᱠᱷᱟᱡ ᱧᱮᱞᱟᱞᱮ, ᱛᱟᱦᱞᱮᱧ ᱵᱮᱱᱟᱣᱟ᱾ ᱠᱟᱛᱷᱟ ᱫᱚ ᱚᱸᱰᱮ ᱪᱟᱞᱟᱜ ᱠᱟᱱᱟ᱾ ᱴᱷᱤᱠ ᱜᱮᱭᱟ? ᱛᱚ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱟ, ᱟᱨᱦᱚᱸ ᱱᱮᱠᱥᱴ ᱵᱚᱱ ᱧᱟᱯᱟᱢᱟ᱾ ᱢᱟ ᱛᱟᱦᱞᱮ ᱱᱤᱭᱟᱹ ᱠᱚ ᱢᱮᱱ ᱠᱟᱛᱮ ᱜᱮ ᱡᱚᱦᱟᱨ᱾